ᱤᱧᱟᱹᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱞᱮ ᱯᱩᱨᱩᱞᱤᱭᱟᱹ ᱫᱷᱟᱨᱮ ᱱᱚᱣᱟ ᱵᱚᱞᱨᱟᱢᱯᱩᱨ ᱵᱟᱡᱟᱨ ᱠᱚ ᱢᱮᱛᱟᱜ ᱠᱟᱱᱟ, ᱱᱚᱸᱰᱮ ᱞᱮ ᱦᱮᱡ ᱟᱠᱟᱱᱟ ᱛᱮᱦᱮᱧ ᱫᱚ᱾ ᱟᱨ ᱱᱚᱣᱟ ᱵᱟᱡᱟᱨ ᱫᱚ ᱥᱟᱱᱟᱢᱟᱜ ᱜᱮ ᱧᱟᱢᱚᱜ ᱛᱟᱦᱮᱱᱟ, ᱥᱮᱛᱟᱜ ᱯᱚᱦᱚᱨ ᱫᱚ ᱥᱤᱢ ᱢᱮᱨᱚᱢ ᱦᱚᱸᱠᱚ ᱧᱟᱢᱚᱜ ᱛᱟᱦᱮᱱᱟ᱾ ᱟᱨ ᱱᱤᱛᱚᱜ ᱫᱚ ᱟᱞᱮ ᱫᱚᱞᱮ ᱵᱚᱞᱚ ᱟᱠᱟᱱᱟ ᱮᱢᱚᱱ ᱡᱟᱭᱜᱟ ᱨᱮ ᱠᱤ ᱱᱚᱣᱟ ᱠᱚᱨᱮ ᱫᱚ ᱯᱩᱨᱟᱹ ᱥᱩᱠᱨᱤ ᱡᱤᱞ, ᱠᱟᱹᱥᱤ, ᱦᱟᱺᱰᱤ, ᱯᱟᱹᱣᱨᱟᱹ ᱚᱱᱟ ᱠᱚᱜᱮ ᱧᱟᱢᱚᱜ ᱠᱟᱱᱟ᱾ ᱫᱟᱨᱩᱱ ᱥᱩᱠᱨᱤ ᱡᱤᱞ᱾ ᱫᱟᱨᱩᱱ ᱥᱩᱠᱨᱤ ᱡᱤᱞ, ᱟᱞᱮ ᱞᱟᱹᱭ ᱟᱯᱮ ᱠᱟᱱᱟ᱾ ᱥᱩᱠᱨᱤ ᱡᱤᱞ, ᱥᱩᱠᱨᱤ ᱡᱤᱞ᱾ ᱟᱞᱮ ᱵᱷᱩᱸᱡᱟᱣ ᱟᱨ ᱦᱟᱺᱰᱤ᱾ ᱵᱟᱲᱟᱭᱮᱫ ᱛᱟᱦᱮᱱᱟ, ᱢᱮᱱᱠᱷᱟᱱ ᱧᱟᱢ ᱠᱮᱫᱟᱞᱮ, ᱵᱟᱲᱟᱭ ᱞᱮ ᱵᱟᱲᱟᱭ ᱠᱮᱜᱼᱟ᱾ ᱛᱚ, ᱚᱠᱟ ᱥᱮᱫ ᱮᱢ ᱩᱥᱟᱹᱨᱟ ᱫᱚ? ᱦᱮᱸ? ᱛᱟᱭᱱᱚᱢ ᱥᱮᱫ? ᱚ, ᱵᱟ᱾ ᱛᱚ, ᱟᱹᱰᱤᱜᱟᱱ ᱜᱨᱩᱯ ᱞᱮ ᱦᱮᱡ ᱟᱠᱟᱱᱟ᱾ ᱢᱤᱫ ᱵᱟᱥ ᱜᱟᱹᱰᱤ ᱟᱞᱮ ᱥᱮᱫ ᱚᱱᱛᱮ ᱠᱷᱚᱱᱟᱜ ᱞᱮ ᱦᱮᱡ ᱟᱠᱟᱱᱟ᱾ ᱟᱨ ᱱᱚᱣᱟ ᱠᱚᱨᱮ ᱱᱤᱛᱚᱜ ᱫᱚ ᱡᱚᱛᱚ ᱠᱟᱱ ᱛᱟᱞᱮᱭᱟ ᱟᱞᱮ ᱠᱚᱨᱮᱱ ᱜᱨᱩᱯ ᱜᱮ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱩᱭ ᱦᱤᱨᱳ ᱴᱟᱜ ᱢᱤᱫᱴᱮᱱ ᱢᱮᱱᱟᱭᱟ ᱟᱨ ᱱᱟᱭ ᱱᱟᱭ᱾ ᱟᱨ ᱵᱟᱡᱟᱨ ᱨᱮᱢᱟ ᱯᱩᱨᱟᱹ ᱡᱤᱞ, ᱥᱤᱢ ᱡᱤᱞ, ᱯᱳᱞᱴᱨᱤ ᱡᱤᱞ, ᱜᱮᱰᱮ ᱡᱤᱞ, ᱯᱟᱹᱣᱨᱟᱹ, ᱨᱟᱥᱤ ᱥᱟᱱᱟᱢᱟᱜ ᱪᱟᱞᱟᱜ ᱠᱟᱱᱟ᱾ ᱡᱮᱛᱱᱟᱢ ᱡᱚᱢ ᱫᱟᱲᱮᱭᱟᱜᱼᱟ᱾ ᱛᱚᱵᱮ ᱱᱚᱣᱟ ᱫᱚ ᱠᱷᱟᱥ ᱵᱚᱞᱨᱟᱢᱯᱩᱨ ᱵᱟᱡᱟᱨ ᱨᱮᱜᱮ ᱦᱮᱱᱟᱜ ᱟᱠᱟᱫᱟ ᱱᱚᱣᱟ ᱫᱚ᱾ ᱧᱮᱞ ᱫᱟᱲᱮᱭᱟᱜ ᱠᱟᱱ ᱜᱮᱭᱟ ᱯᱮ ᱱᱚᱣᱟ ᱨᱮᱱᱟᱜ ᱵᱷᱤᱲ᱾ ᱟᱞᱮ ᱦᱟᱸᱰᱮ ᱢᱤᱴᱤᱝ ᱨᱮ ᱤᱱᱟᱹᱜ ᱵᱷᱤᱲ ᱵᱟᱝ, ᱱᱚᱰᱮ ᱤᱱᱟᱹᱜ ᱵᱷᱤᱲ ᱦᱮᱱᱟᱜ ᱞᱟᱜᱟ ᱠᱟᱫᱟ᱾ ᱴᱷᱤᱠ ᱜᱮᱭᱟ, ᱡᱟᱦᱟᱸ ᱠᱚᱴᱷᱮᱱ ᱟᱞᱮ ᱦᱚᱸ ᱛᱷᱚᱲᱟ ᱜᱟᱱ ᱨᱟᱥᱤ ᱦᱚᱸᱞᱮ ᱧᱩᱣᱟᱜᱼᱟ ᱟᱨ ᱞᱮ ᱩᱰᱩᱠᱚᱜᱼᱟ ᱦᱟᱸᱜ᱾ ᱞᱚᱜᱚᱱ ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ᱾ ᱢᱚᱱ ᱠᱚᱞᱮ ᱯᱷᱨᱮᱥ ᱜᱚᱫ ᱠᱟᱜᱼᱟ ᱛᱷᱚᱲᱟ ᱜᱟᱱ᱾ ᱤᱭᱟᱹ᱾ ᱱᱚᱝᱠᱟ ᱮᱛᱚ ᱵᱷᱤᱲ ᱢᱮᱱᱟᱜᱼᱟ ᱥᱮ, ᱥᱩᱠᱨᱤ ᱡᱤᱞ ᱜᱮ ᱰᱷᱮᱨ ᱵᱷᱤᱲ ᱢᱮᱱᱟᱜ ᱟᱠᱟᱫᱟ ᱱᱚᱰᱮ᱾ ᱦᱚᱸᱰᱚᱜ ᱡᱤᱞ᱾ ᱦᱚᱸᱰᱚᱜ ᱡᱤᱞ ᱜᱮ ᱡᱟᱹᱥᱛᱤ ᱟᱹᱠᱷᱨᱤᱧᱚᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱞᱟᱝ᱾ ᱟᱨ ᱦᱮᱸ? ᱦᱟᱱᱟ ᱯᱟᱦᱴᱟ ᱫᱚ ᱥᱚᱵᱽᱡᱤ ᱨᱮᱱᱟᱜ ᱢᱮᱱᱟᱜ ᱟᱠᱟᱫᱟ, ᱚᱱᱟ ᱠᱷᱚᱱᱟᱜ ᱦᱟᱱᱛᱮ ᱞᱟᱦᱟ ᱥᱮᱫ ᱫᱚᱠᱚ ᱞᱟᱹᱭ ᱮᱫᱟ ᱢᱮᱨᱚᱢ ᱨᱮᱱᱟᱜ᱾ ᱟᱨ ᱚᱱᱟ ᱠᱚ ᱚᱱᱛᱮ ᱫᱚ ᱯᱟᱹᱧᱪᱤ ᱥᱟᱹᱲᱤ᱾ ᱯᱟᱹᱧᱪᱤ ᱥᱟᱹᱲᱤ᱾ ᱦᱮᱸ, ᱵᱷᱟᱞᱤ ᱵᱷᱟᱞᱤ ᱥᱟᱹᱲᱤ᱾ ᱦᱟᱸᱰᱮ ᱦᱟᱱᱠᱟ ᱫᱚ ᱦᱚᱸᱰᱚᱜ ᱡᱤᱞ ᱞᱟᱹᱜᱤᱫ ᱫᱚ ᱦᱟᱱᱛᱮ ᱫᱚ᱾ ᱡᱚᱛᱚ ᱦᱚᱸᱰᱚᱜ ᱡᱤᱞ ᱨᱮᱭᱟᱜ ᱢᱟᱨᱠᱮᱴ ᱠᱟᱱᱟ᱾ ᱡᱤᱞ ᱞᱮ ᱦᱟᱛᱟᱣ ᱮᱫᱟ, ᱦᱟᱱᱮ ᱛᱟᱞᱟ ᱥᱟᱜ ᱟᱠᱟᱫ ᱛᱟᱞᱮ, ᱱᱤᱛᱚᱜ ᱟᱞᱮ ᱦᱚᱸ ᱵᱷᱟᱹᱜᱤ ᱛᱮᱞᱮ ᱪᱟᱞᱟᱜᱼᱟ ᱟᱨ ᱤᱥᱤᱱᱟᱞᱮ᱾ ᱥᱟᱠᱟᱢ ᱵᱟᱨᱭᱟ ᱥᱮ? ᱟᱨ ᱪᱚᱞᱚ ᱵᱚᱱ ᱦᱟᱸᱜ, ᱛᱟᱨᱯᱚᱨ ᱞᱟᱦᱟ ᱥᱮᱫ ᱟᱨᱦᱚᱸ ᱞᱮ ᱵᱮᱱᱟᱣ ᱤᱫᱤᱭ ᱜᱮᱭᱟ᱾ ᱦᱟᱸᱰᱮ ᱢᱤᱫ ᱫᱷᱟᱲᱮ ᱦᱟᱛᱟᱣ ᱠᱟᱫᱟ᱾ ᱦᱳᱭ᱾ ᱦᱳᱭ᱾ ᱞᱟᱪᱟᱲᱠᱟ᱾ ᱞᱟᱪᱟᱲᱠᱟ᱾ ᱟᱨ ᱵᱷᱟᱹᱡᱤ ᱟᱞᱮ ᱵᱟᱨᱭᱟ ᱥᱟᱞᱟᱜ᱾ ᱦᱮᱸ᱾ ᱪᱚᱞᱚ ᱵᱚᱱ ᱪᱩᱞᱦᱟᱹ ᱨᱮ, ᱥᱟᱱᱛᱟᱲ ᱪᱩᱞᱦᱟᱹ ᱫᱚ ᱞᱟᱜᱟᱣ ᱠᱟᱫ ᱛᱟᱞᱮᱭᱟ᱾ ᱟᱨ ᱱᱚᱰᱮ ᱢᱤᱫᱴᱮᱱ ᱥᱟᱱᱛᱟᱲ ᱵᱚᱭᱦᱟ ᱞᱮ ᱧᱟᱢ ᱟᱠᱟᱫᱮᱭᱟ, ᱩᱱᱤ ᱜᱮᱞᱮ ᱵᱷᱟᱹᱡᱤ ᱦᱚᱪᱚᱭᱮ ᱠᱟᱱᱟ᱾ ᱟᱨ ᱵᱷᱟᱹᱡᱤ ᱨᱮᱱᱟᱜ ᱢᱮᱱᱫᱟ 80 ᱴᱟᱠᱟ ᱠᱮᱡᱤᱧ ᱦᱟᱛᱟᱣᱟ 1 ᱠᱮᱡᱤ ᱨᱮ᱾ ᱛᱟᱨᱯᱚᱨᱮ ᱦᱟᱸᱜ ᱵᱷᱟᱹᱡᱤ ᱠᱟᱛᱟᱞᱮ ᱠᱟᱱᱟᱭ, ᱛᱟᱨᱯᱚᱨᱮ ᱚᱱᱮ ᱚᱱᱛᱮ ᱞᱟᱦᱟ ᱥᱮᱫ ᱟᱨᱟᱜ ᱜᱮ ᱧᱮᱞᱚᱜ ᱠᱟᱱᱟ, ᱛᱟᱨᱯᱚᱨᱮ ᱚᱱᱟ ᱦᱚᱛᱮᱡ ᱞᱮ ᱧᱩᱭᱟ᱾ ᱟᱨᱟᱜ, ᱯᱩᱸᱰ, ᱦᱮᱸᱫᱮ, ᱦᱮᱸᱫᱮ ᱫᱚ ᱵᱟᱹᱱᱩᱜᱼᱟ᱾ ᱟᱨᱟᱜ ᱧᱮᱞᱚᱜ ᱠᱟᱱᱟ, ᱟᱨ ᱯᱩᱸᱰ᱾ ᱯᱩᱸᱰ, ᱚᱱᱟ ᱥᱮᱫ ᱨᱮ ᱞᱟᱜᱟᱜᱼᱟ ᱦᱟᱸᱜ᱾ ᱟᱨ ᱪᱚᱞᱚ ᱵᱚᱱ ᱦᱟᱸᱜ ᱞᱟᱦᱟ ᱥᱮᱫ ᱵᱷᱤᱰᱤᱭᱳ ᱦᱟᱸᱜ ᱧᱮᱞ ᱤᱫᱤ ᱛᱟᱵᱚᱱ ᱯᱮ᱾ ᱱᱩᱭ ᱜᱮᱫ ᱟᱠᱟᱫ ᱛᱟᱞᱮᱭᱟ, ᱱᱩᱭ ᱦᱟᱹᱱᱤ ᱟᱹᱨᱩᱵᱚᱜ ᱠᱟᱱᱟ ᱛᱤ᱾ ᱟᱨ ᱢᱚᱛᱷᱟ ᱞᱮᱠᱟ ᱥᱮ ᱢᱚᱦᱟ ᱠᱚ ᱢᱮᱛᱟᱜᱼᱟ᱾ ᱟᱨ ᱤᱭᱟᱹ ᱯᱚᱨᱮ ᱟᱫᱤ ᱨᱟᱹᱥᱩᱱ ᱯᱮᱸᱭᱟᱡᱽ ᱢᱟᱹᱨᱤᱪ ᱫᱚ, ᱯᱮᱸᱭᱟᱡᱽ ᱫᱚ ᱮᱢ ᱠᱟᱫᱟ, ᱢᱟᱜᱟᱨ ᱨᱟᱹᱥᱩᱱ ᱠᱚ ᱵᱟᱭ ᱮᱢ ᱠᱟᱫᱟ, ᱮᱢᱚᱜ ᱠᱟᱱᱟᱭ ᱱᱤᱛᱚᱜ ᱦᱚᱸ᱾ ᱥᱟᱥᱟᱝ ᱢᱚᱥᱞᱟ ᱮᱢᱚᱜ ᱠᱟᱱᱟᱭ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱪᱤᱠᱟᱹᱣ ᱠᱟᱱᱟ, ᱦᱟᱹᱱᱤ ᱦᱩᱭᱩᱜ ᱠᱟᱱᱟ, ᱦᱟᱹᱱᱤ ᱢᱤᱫᱴᱮᱡ ᱟᱛᱟᱝ ᱠᱟᱫ ᱞᱮ, ᱩᱱᱤ ᱟᱨ ᱡᱟᱦᱟᱸᱭ ᱵᱷᱟᱹᱡᱤ ᱠᱟᱛᱮ ᱩᱱᱤ ᱫᱚ ᱞᱩ ᱟᱞᱮ ᱠᱟᱱᱟᱭ᱾ ᱟᱨ ᱱᱚᱛᱮ ᱠᱷᱚᱱᱟᱜ ᱚᱠᱟ ᱥᱮᱫ ᱞᱮ ᱪᱟᱞᱟᱜ ᱠᱟᱱᱟ ᱦᱟᱸᱜ, ᱚᱱᱟ ᱦᱚᱸ ᱞᱟᱦᱟ ᱥᱮᱫ ᱧᱮᱞ ᱛᱟᱵᱚᱱ ᱯᱮ᱾ ᱛᱮᱭᱟᱨ ᱛᱮᱭᱟᱨ ᱦᱩᱭ ᱩᱛᱟᱹᱨ ᱟᱠᱟᱱᱟ᱾ ᱟᱨ ᱱᱚᱜᱼᱚᱭ ᱱᱩᱱᱟᱹᱜ ᱜᱨᱩᱯ ᱦᱮᱱᱟᱜ ᱞᱮᱭᱟ, ᱱᱚᱛᱮ ᱱᱤᱡ ᱢᱤᱫᱴᱮᱱ ᱧᱮᱞᱮ ᱯᱮ, ᱱᱟᱛᱮ ᱦᱟᱹᱱᱤ ᱦᱟᱱᱛᱮ, ᱦᱟᱹᱱᱤ ᱦᱟᱱᱛᱮ, ᱦᱟᱹᱱᱤ ᱦᱟᱱᱛᱮ, ᱦᱟᱹᱱᱤ ᱦᱟᱱᱛᱮ᱾ ᱡᱚᱛᱚ ᱠᱚᱣᱟᱜ ᱪᱮᱦᱨᱟ ᱧᱮᱞ ᱛᱟᱠᱚ ᱯᱮ᱾ ᱵᱟᱹᱦᱩ ᱠᱚᱛᱮ ᱵᱟᱠᱚ ᱠᱚᱴᱮᱡ ᱵᱚᱱᱟ ᱫᱟᱫᱟ᱾ ᱚᱱᱟ ᱯᱮ ᱠᱟᱹᱢᱤᱭᱮᱫᱟ᱾ ᱴᱷᱤᱠ ᱜᱮᱭᱟ, ᱜᱟᱛᱮ ᱠᱚ, ᱱᱚᱣᱟ ᱵᱚᱞᱨᱟᱢᱯᱩᱨ ᱦᱟᱴ ᱨᱮᱭᱟᱜ ᱯᱷᱟᱥᱴ ᱢᱚᱡᱟ ᱟᱞᱮ ᱛᱮᱦᱮᱧ ᱞᱮ ᱩᱴᱷᱟᱹᱣ ᱮᱫᱟ᱾ ᱟᱨ ᱛᱮᱦᱮᱧ ᱜᱮᱞᱮ ᱦᱮᱡ ᱟᱠᱟᱱᱟ, ᱛᱮᱦᱮᱧ ᱜᱮ ᱱᱚᱣᱟ ᱠᱚᱞᱮ ᱠᱟᱨᱵᱟᱨ ᱟᱠᱟᱫᱟ᱾ ᱛᱚ ᱴᱷᱤᱠ ᱜᱮᱭᱟ, ᱛᱷᱚᱲᱟ ᱪᱟᱠᱷᱟ ᱠᱟᱛᱮ ᱧᱮᱞ ᱦᱩᱭᱩᱜᱼᱟ᱾ ᱦᱮᱸ᱾ ᱱᱚᱣᱟ ᱫᱚ ᱧᱩᱭ ᱧᱩᱭᱫᱟ᱾ ᱤᱧ ᱫᱚ ᱡᱤᱞ᱾ ᱴᱷᱤᱠ ᱜᱮᱭᱟ, ᱮᱠ ᱱᱚᱢᱵᱚᱨ ᱵᱮᱱᱟᱣ ᱠᱟᱱᱟ᱾ ᱴᱷᱤᱠ ᱜᱮᱭᱟ ᱜᱟᱛᱮ ᱠᱚ, ᱧᱩᱭᱟᱞᱮ, ᱡᱚᱢᱟᱞᱮ, ᱟᱨᱞᱮ ᱪᱟᱞᱟᱜᱼᱟ ᱵᱟᱥ ᱨᱮ ᱫᱮᱡ ᱠᱟᱛᱮ᱾